ᱡᱚᱦᱟᱨ ᱜᱮ, ᱡᱚᱦᱟᱨ ᱜᱮ᱾ ᱤᱧ ᱥᱩᱱᱫᱚᱨ ᱢᱳᱦᱚᱱ ᱦᱮᱢᱵᱨᱚᱢ᱾ ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱩᱰᱤᱥᱟ ᱯᱚᱱᱚᱛ, ᱡᱟᱢᱫᱟ ᱵᱞᱚᱠ᱾ ᱟᱹᱰᱤ ᱫᱩᱠ ᱟᱴᱠᱟᱨᱚᱜᱼᱟ, ᱯᱚᱛᱚᱵ ᱯᱩᱛᱷᱤ ᱠᱚᱞᱤᱧ ᱯᱟᱲᱦᱟᱣᱮᱫ ᱠᱟᱱᱟ᱾ ᱱᱚᱣᱟ ᱫᱚ ᱚᱱᱟ ᱯᱚᱛᱚᱵ ᱠᱟᱱᱟ, ᱱᱚᱣᱟ ᱫᱚ ᱡᱚᱛᱚ ᱱᱚᱣᱟ ᱯᱨᱚᱢᱟᱬ ᱢᱮᱱᱟᱜᱼᱟ᱾ ᱟᱹᱫᱤᱢ ᱠᱚ ᱥᱤᱧᱚᱛ ᱫᱤᱥᱚᱢ ᱨᱮ ᱡᱟᱦᱟᱸ ᱢᱮᱱᱟᱜ ᱟᱠᱟᱫ ᱵᱚᱱᱟ, ᱟᱹᱫᱤᱵᱟᱹᱥᱤ ᱠᱚ, ᱟᱹᱫᱤᱢ ᱠᱚ, ᱢᱩᱲᱵᱟᱹᱥᱤ ᱠᱚ, ᱛᱤᱱᱟᱹᱜ ᱠᱚᱪᱞᱚᱱ ᱨᱮ ᱢᱮᱱᱟᱜ ᱟᱠᱟᱫ ᱵᱚᱱᱟ, ᱛᱤᱱᱟᱹᱜ ᱦᱟᱨᱠᱮᱛ ᱥᱟᱥᱮᱛ ᱨᱮ ᱢᱮᱱᱟᱜ ᱟᱠᱟᱫ ᱵᱚᱱᱟ ᱟᱨ ᱠᱚ ᱫᱚᱦᱚᱭᱮᱫ ᱵᱚᱱᱟ᱾ ᱟᱨ ᱚᱱᱟ ᱦᱟᱨᱠᱮᱛ ᱥᱟᱥᱮᱛ ᱠᱚ ᱵᱮᱱᱟᱣ ᱟᱠᱟᱫᱼᱟ RSS, ᱢᱮᱱᱢᱮ ᱟᱡᱟᱜ ᱫᱚᱞ ᱡᱟᱦᱟᱸ BJP, ᱟᱡᱟᱜ ᱮᱡᱮᱱᱰᱟ ᱡᱚᱛᱚ ᱱᱚᱣᱟ ᱤᱧ ᱴᱷᱮᱱ ᱚᱱᱟ ᱯᱨᱚᱢᱟᱬ ᱛᱤᱧ ᱢᱮᱱᱟᱜ ᱟᱠᱟᱫᱟ, ᱩᱲᱤᱭᱟ ᱦᱚᱨᱚᱯ ᱛᱮ ᱚᱞ ᱟᱠᱟᱱᱟ᱾ ᱚᱱᱠᱟ ᱫᱚ ᱵᱷᱟᱨᱚᱛ ᱫᱤᱥᱚᱢ ᱨᱤᱱᱤᱡ ᱫᱚ ᱩᱱᱤ ᱫᱚ ᱟᱛᱚᱝᱠᱵᱟᱫᱤ ᱠᱟᱱᱟ, RSS ᱫᱚ᱾ ᱟᱛᱚᱝᱠᱵᱟᱫᱤ ᱨᱮᱭᱟᱜ ᱯᱟᱨᱴᱤ ᱫᱚ ᱦᱩᱭᱩᱜ ᱠᱟᱱᱟ ᱚᱱᱟ BJP ᱫᱚ᱾ ᱟᱹᱫᱤᱢ ᱠᱚ ᱛᱤᱱᱟᱹᱜ ᱦᱟᱨᱠᱮᱛ ᱥᱟᱥᱮᱛ ᱠᱟᱛᱮ ᱟᱵᱚ ᱠᱚ ᱞᱟᱜᱟ ᱵᱚᱱᱟ ᱟᱨ ᱟᱵᱚᱣᱟᱜ ᱫᱷᱚᱨᱚᱢ ᱠᱚ ᱢᱩᱪᱟᱹᱫ ᱛᱟᱵᱚᱱᱟ ᱟᱨ ᱱᱚᱣᱟ ᱥᱤᱧᱚᱛ ᱫᱤᱥᱚᱢ ᱨᱮ ᱟᱠᱚᱣᱟᱜ ᱫᱷᱚᱨᱚᱢ ᱜᱮᱠᱚ ᱫᱚᱦᱚᱭᱟ, ᱚᱱᱟ ᱨᱮᱭᱟᱜ ᱯᱨᱚᱢᱟᱬ ᱠᱟᱱᱟ ᱱᱚᱣᱟ ᱫᱚ᱾ ᱚᱱᱟ ᱮᱡᱮᱱᱰᱟ ᱠᱟᱱ ᱛᱟᱠᱚᱣᱟ ᱱᱚᱣᱟ ᱫᱚ᱾ ᱟᱠᱚᱣᱟᱜ ᱮᱡᱮᱱᱰᱟ ᱰᱤᱴᱮᱞᱥ ᱵᱟᱲᱟᱭᱚᱜ ᱠᱟᱱᱟ, ᱵᱟᱲᱟᱭ ᱧᱟᱢᱚᱜ ᱠᱟᱱᱟ ᱱᱚᱣᱟ ᱨᱮ᱾ ᱡᱩᱫᱤ BJP ᱵᱚᱱ ᱫᱟᱲᱮ ᱠᱮᱫᱮᱭᱟ, ᱮᱱᱠᱷᱟᱱ ᱫᱚ ᱟᱵᱚᱣᱟᱜ ᱫᱷᱚᱨᱚᱢ ᱫᱚ ᱞᱟᱯᱟᱞᱩᱸᱰᱟᱹ ᱠᱟᱛᱮ ᱱᱚᱣᱟ ᱫᱚ ᱦᱤᱱᱫᱩ ᱨᱟᱥᱴᱨᱚᱭ ᱵᱮᱱᱟᱣᱟ, ᱦᱤᱱᱫᱩ ᱫᱤᱥᱚᱢᱮ ᱵᱮᱱᱟᱣᱟ᱾ ᱢᱤᱫᱴᱟᱝ ᱜᱮ ᱫᱷᱚᱨᱚᱢᱮ ᱫᱚᱦᱚᱭᱟ, ᱚᱱᱟ ᱫᱚ ᱦᱤᱱᱫᱩ᱾ ᱟᱨ ᱵᱟᱵᱟ ᱥᱟᱦᱮᱵᱽ ᱟᱢᱵᱮᱫᱠᱚᱨ, ᱱᱩᱭ ᱵᱟᱵᱟ ᱥᱟᱦᱮᱵᱽ ᱟᱢᱵᱮᱫᱠᱚᱨᱟᱜ ᱚᱱᱚᱞ ᱡᱟᱦᱟᱸ ᱪᱮ, ᱟᱨ ᱵᱟᱝᱠᱷᱟᱱ ᱟᱡ ᱮ ᱵᱟᱹᱭ ᱟᱠᱟᱫ ᱡᱟᱦᱟᱸ ᱪᱮ ᱵᱷᱟᱨᱚᱛ ᱥᱚᱝᱵᱤᱫᱷᱟᱱ, ᱚᱱᱟ ᱡᱟᱦᱟᱸ ᱫᱟᱲᱮᱛᱮ ᱫᱤᱥᱚᱢ ᱛᱚᱞ ᱟᱠᱟᱱᱟ, ᱚᱱᱟ ᱢᱮᱱᱛᱮ ᱟᱵᱚ ᱟᱹᱫᱤᱢ ᱵᱚᱱ ᱵᱟᱧᱪᱟᱣ ᱟᱠᱟᱱ, ᱵᱟᱝᱠᱷᱟᱱ ᱠᱚ ᱪᱟᱵᱟ ᱠᱮᱭᱟ ᱦᱩᱱᱟᱹᱝ᱾ ᱟᱠᱚᱣᱟᱜ ᱮᱡᱮᱱᱰᱟ ᱞᱮᱠᱟᱛᱮ, RSS ᱟᱜ ᱮᱡᱮᱱᱰᱟ ᱞᱮᱠᱟᱛᱮ, ᱱᱚᱜᱼᱚᱭ ᱱᱟᱦᱟᱜ ᱵᱩᱨᱩ ᱮᱨᱤᱭᱟ ᱠᱷᱚᱱᱟᱜ ᱦᱚᱸ ᱠᱩᱞ ᱵᱟᱱᱟ ᱠᱚ ᱟᱹᱥᱩᱞ ᱱᱟᱹᱯᱤᱛ ᱛᱮ ᱥᱩᱯᱨᱤᱢ ᱠᱳᱨᱴ ᱮ ᱨᱟᱭ ᱦᱚᱪᱚ ᱠᱮᱫᱮᱭᱟ ᱟᱨ ᱩᱱᱠᱩ ᱞᱟᱜᱟᱭᱮᱫ ᱵᱚᱱᱟ ᱠᱚ᱾ ᱛᱟᱨᱟ ᱠᱚᱫᱚ ᱠᱚ ᱞᱟᱜᱟ ᱠᱮᱫ ᱵᱚᱱᱟ, ᱟᱨᱦᱚᱸ ᱞᱟᱜᱟ ᱵᱚᱱ ᱨᱮᱭᱟᱜ ᱥᱚᱲᱚᱡᱚᱱᱛᱨᱚ ᱪᱟᱹᱞᱩ ᱟᱠᱟᱱᱟ, ᱟᱡᱟᱜ ᱠᱟᱹᱢᱤ ᱦᱚᱨᱟ ᱛᱮ ᱟᱛᱨᱮ ᱟᱠᱟᱱᱟ᱾ ᱟᱨ ᱴᱟᱺᱰᱤ ᱫᱤᱥᱚᱢ ᱨᱮ ᱡᱟᱦᱟᱸ ᱢᱮᱱᱟᱜ ᱟᱠᱟᱫ ᱵᱚᱱᱟ ᱟᱵᱚ ᱟᱹᱫᱤᱢ ᱠᱚ, ᱟᱵᱚᱣᱟᱜ ᱮᱨᱤᱭᱟ ᱨᱮᱜᱮ ᱠᱟᱹᱨᱠᱷᱟᱱᱟ ᱵᱮᱱᱟᱣ ᱧᱩᱛᱩᱢ ᱛᱮ ᱟᱰᱟᱱᱤ ᱠᱳᱢᱯᱟᱱᱤ ᱫᱚᱦᱚᱨᱟᱭ ᱠᱟᱱᱟᱭ ᱟᱨ ᱟᱵᱚ ᱥᱟᱱᱟᱢ ᱟᱹᱫᱤᱵᱟᱹᱥᱤ ᱠᱚ ᱞᱟᱜᱟᱭᱮᱫ ᱵᱚᱱᱟ ᱜᱮᱭᱟ᱾ ᱮᱱᱛᱮ ᱨᱮᱦᱚᱸ ᱜᱮ ᱩᱱᱟᱹᱜ ᱡᱚᱛᱚᱣᱟᱜ ᱵᱟᱲᱟᱭ ᱛᱩᱞᱩᱡ ᱦᱚᱸ ᱟᱵᱚᱨᱮᱱ ᱟᱹᱫᱤᱢ ᱪᱮᱫᱟᱜ ᱵᱟᱵᱚᱱ ᱪᱮᱸᱜᱷᱟᱜ ᱠᱟᱱᱟ? ᱵᱟᱵᱚᱱ ᱪᱮᱸᱜᱷᱟᱜ ᱠᱷᱟᱱ ᱩᱱᱤ ᱥᱮᱫᱟᱭ ᱥᱟᱦᱮᱵᱽ ᱥᱚᱨᱠᱟᱨ ᱞᱮᱠᱟᱱᱤᱡ ᱱᱤᱛᱚᱜ ᱡᱟᱦᱟᱸᱭ BJP ᱥᱚᱨᱠᱟᱨ ᱢᱮᱱᱟᱜ ᱟᱠᱟᱫᱮᱭᱟ, RSS ᱥᱚᱨᱠᱟᱨ ᱢᱮᱱᱟᱜ ᱟᱠᱟᱫᱮᱭᱟ, ᱩᱱᱤ ᱴᱷᱮᱱ ᱠᱷᱚᱱ ᱞᱟᱜᱟ ᱚᱪᱚᱜ ᱫᱚ ᱵᱤᱥ ᱧᱩ ᱜᱮ ᱵᱷᱟᱹᱜᱤᱭᱟ᱾ ᱟᱨ ᱵᱤᱡᱮᱯᱤ ᱨᱮ ᱢᱮᱥᱟᱜ ᱵᱚᱫᱚᱞ ᱫᱚ ᱵᱤᱥ ᱤᱫᱤ ᱠᱟᱛᱮ ᱟᱯᱮ ᱚᱲᱟᱜ ᱦᱚᱲ ᱡᱚᱛᱚ ᱧᱩᱭ ᱫᱚᱨᱠᱟᱨ ᱠᱟᱱᱟ᱾ ᱚᱱᱟ ᱛᱮᱵᱚᱱ ᱜᱩᱡᱩᱜ ᱢᱟ᱾ ᱫᱷᱚᱨᱢᱚ ᱚᱱᱟ ᱫᱚ ᱦᱩᱭᱛᱮ ᱤᱠᱟᱹ ᱫᱟᱲᱮᱭᱟᱢᱟ᱾ ᱤᱠᱷᱟᱹᱱ ᱟᱵᱚ ᱞᱮᱠᱟᱱ ᱟᱹᱫᱤᱢ ᱠᱚ, ᱟᱵᱚ ᱞᱮᱠᱟᱱ ᱥᱟᱱᱛᱟᱲ ᱠᱚ, ᱟᱵᱚ ᱞᱮᱠᱟᱱ ᱟᱹᱫᱤᱵᱟᱹᱥᱤ ᱠᱚ ᱡᱚᱛᱚ ᱮᱢ ᱵᱟᱰᱟᱭᱮᱫ ᱛᱩᱞᱩᱡ ᱡᱮ ᱵᱟᱝᱟ ᱵᱤᱡᱮᱯᱤ, ᱟᱨᱮᱥᱮᱥ ᱟᱵᱚᱭ ᱞᱟᱜᱟᱭᱮᱫ ᱵᱚᱱᱟ, ᱟᱵᱚᱭ ᱞᱟᱯᱟ ᱞᱩᱱᱟᱹᱭᱮᱫ ᱵᱚᱱᱟ, ᱟᱵᱚᱣᱟᱜ ᱫᱷᱚᱨᱚᱢ, ᱟᱵᱚᱣᱟᱜ ᱥᱟᱶᱛᱟ, ᱟᱵᱚᱣᱟᱜ ᱡᱟᱹᱛᱤ, ᱟᱵᱚᱣᱟᱜ ᱚᱞ, ᱟᱵᱚᱣᱟᱜ ᱨᱚᱲ ᱡᱚᱛᱚᱭ ᱪᱷᱤᱛᱤ ᱵᱤᱛᱤᱭᱟ, ᱟᱵᱚᱭ ᱪᱷᱤᱱᱜᱟᱹᱣᱮᱫ ᱵᱚᱱᱟᱭ, ᱦᱤᱨᱤᱡ ᱯᱟᱹᱥᱤᱨ ᱪᱟᱵᱟᱭᱮᱫ ᱵᱚᱱᱟᱭ, ᱰᱚᱢ ᱰᱟᱹᱝᱨᱤ ᱜᱟᱹᱥᱤ ᱞᱮᱠᱟ ᱠᱚᱠᱚᱭ ᱡᱩᱜᱤ ᱵᱷᱮᱡᱟᱭᱮᱫ ᱵᱚᱱᱟᱭ᱾ ᱟᱵᱚᱣᱟᱜ ᱟᱹᱛᱩ ᱫᱤᱥᱚᱢ ᱜᱟᱹᱫᱤ, ᱢᱮᱱᱢᱮ ᱵᱷᱤᱴᱟᱢᱟᱹᱴᱤ, ᱟᱵᱚᱣᱟᱜ ᱯᱷᱮᱰᱟᱛ ᱟᱹᱛᱩ ᱫᱤᱥᱚᱢ ᱠᱷᱚᱱᱟᱜ ᱞᱟᱜᱟ ᱠᱟᱛᱮ ᱡᱮᱨᱢᱮᱴᱤᱠ ᱡᱮᱨᱮᱥ ᱨᱮ ᱱᱟᱪᱟᱨ ᱱᱮᱢᱟᱪᱟᱨ ᱦᱟᱨᱠᱮᱛ ᱥᱟᱥᱮᱛ ᱜᱚᱴᱟ ᱵᱚᱱ ᱛᱟᱦᱮᱸ ᱟᱹᱪᱩᱨᱚᱜ ᱠᱟᱱᱟ᱾ ᱩᱱᱟᱹᱜ ᱚᱱᱟ ᱵᱟᱲᱟᱭ ᱛᱩᱞᱩᱡ ᱦᱚᱸ ᱡᱩᱫᱤ ᱟᱵᱚᱨᱤᱱ ᱦᱚᱲ ᱠᱚ ᱵᱤᱡᱮᱯᱤ ᱨᱮᱠᱚ ᱱᱚᱢᱤᱱᱮᱥᱚᱱ ᱟᱠᱟᱫᱼᱟ ᱟᱨ ᱵᱟᱝᱠᱷᱟᱱ ᱵᱤᱡᱮᱯᱤᱭᱟᱜ ᱯᱟᱹᱪᱷᱞᱟᱹ ᱨᱮ ᱢᱮᱱᱟᱜ ᱟᱠᱟᱫ ᱠᱚᱣᱟ, ᱡᱚᱛᱚᱣᱟᱜ ᱵᱟᱲᱟᱭ ᱛᱩᱫ ᱠᱟᱛᱮ, ᱩᱱᱠᱩ ᱫᱚ ᱯᱟᱞᱮᱱ ᱚᱱᱟ ᱵᱤᱡᱮᱯᱤ ᱯᱟᱨᱴᱤ ᱠᱷᱟᱹᱛᱤᱨ ᱫᱚ ᱮᱨᱟ ᱦᱚᱯᱚᱱ ᱪᱮ ᱢᱤᱥᱨᱟ ᱠᱚ ᱟᱹᱠᱷᱨᱤᱧ ᱠᱚᱣᱟ᱾ ᱤᱧ ᱫᱚ ᱚᱱᱟᱧ ᱢᱮᱱᱟ᱾ ᱱᱚᱣᱟ ᱠᱷᱟᱹᱛᱤᱨ ᱟᱡ ᱮ ᱴᱷᱤᱠᱟᱹ ᱫᱟᱲᱮᱭᱟᱜ ᱠᱟᱱᱟ ᱯᱷᱤᱭᱩᱪᱚᱨ ᱨᱮ ᱟᱡᱤᱡ ᱜᱤᱫᱽᱨᱟᱹᱭ ᱦᱚᱭᱨᱟᱱᱚᱜᱼᱟ ᱡᱩᱫᱤ ᱵᱤᱡᱮᱯᱤ ᱥᱚᱨᱠᱟᱨ ᱦᱤᱡᱩᱜᱼᱟ᱾ ᱚᱱᱟᱭ ᱦᱚᱭᱨᱟᱱᱚᱜᱼᱟ᱾ ᱟᱠᱚᱴ ᱥᱤᱴ ᱦᱚᱸ ᱛᱟᱭ ᱪᱟᱵᱟᱜᱼᱟ, ᱟᱨ ᱵᱟᱝᱠᱷᱟᱱ ᱫᱷᱚᱨᱚᱢ ᱠᱷᱚᱱ ᱠᱚ ᱥᱟᱦᱟᱭᱮ ᱠᱟᱱᱟ, ᱟᱨ ᱵᱟᱝᱠᱷᱟᱱ ᱡᱟᱦᱟᱸ ᱛᱤᱱᱟᱹᱜ ᱟᱹᱫᱤᱢ ᱠᱚᱣᱟᱜ, ᱟᱵᱚᱣᱟᱜ ᱟᱹᱫᱤᱵᱟᱹᱥᱤ ᱠᱚᱣᱟᱜ, ᱟᱵᱚᱣᱟᱜ ᱢᱩᱞ ᱱᱤᱵᱟᱹᱥᱤ ᱠᱚᱣᱟᱜ ᱡᱟᱦᱟᱸ ᱛᱤᱱᱟᱹᱜ ᱦᱚᱠ ᱟᱨ ᱟᱹᱭᱫᱟᱹᱨᱤ ᱢᱮᱱᱟᱜᱼᱟ, ᱚᱱᱟ ᱠᱚ ᱨᱮᱨᱮᱡ ᱠᱟᱱᱟ᱾ ᱮᱱᱦᱚᱸ ᱡᱩᱫᱤ ᱚᱱᱟ ᱵᱤᱡᱮᱯᱤ ᱯᱟᱸᱡᱟ ᱟᱠᱟᱫᱼᱟᱭ, ᱩᱱᱤ ᱫᱚ ᱦᱚᱲ ᱫᱚᱭ ᱵᱟᱝ ᱠᱟᱱᱟ, ᱟᱹᱜᱤᱭᱟᱹ ᱢᱟᱹᱱᱢᱤ ᱫᱚᱭ ᱵᱟᱝ ᱠᱟᱱᱟ, ᱩᱱᱤ ᱫᱚ ᱢᱟᱹᱱᱢᱤ ᱞᱮᱠᱟ ᱧᱮᱞᱚᱜᱤᱡ ᱢᱤᱫ ᱫᱟᱹᱱᱢᱤ ᱠᱟᱱᱟᱭ᱾ ᱤᱧ ᱫᱚ ᱚᱱᱟᱧ ᱢᱮᱱᱟ, ᱩᱲᱤᱥᱥᱟ ᱡᱟᱠᱟᱛ ᱚᱞᱪᱤᱠᱤ ᱯᱟᱹᱴᱷᱩᱣᱟᱹ ᱜᱟᱶᱛᱟ ᱚᱱᱟᱭ ᱢᱮᱱᱟ, ᱤᱧ ᱥᱩᱱᱫᱚᱨ ᱢᱳᱦᱚᱱ ᱦᱮᱢᱵᱨᱚᱢ ᱚᱱᱟᱧ ᱢᱮᱱᱮᱜᱼᱟ᱾ ᱚᱞ ᱳᱰᱤᱥᱟ ᱚᱞᱪᱤᱠᱤ ᱥᱴᱩᱰᱮᱱᱴᱥ ᱤᱭᱩᱱᱤᱭᱚᱱ ᱚᱱᱟᱭ ᱢᱮᱱᱮᱜᱼᱟ᱾ ᱛᱚ ᱱᱤᱱᱟᱹᱜ ᱵᱷᱟᱹᱜᱤ ᱞᱮᱠᱟ ᱵᱟᱲᱟᱭ ᱫᱚᱦᱚ ᱫᱚᱨᱠᱟᱨ᱾ ᱩᱱᱟᱹᱜ ᱜᱟᱱ ᱚᱱᱠᱟ ᱵᱟᱲᱟᱭ ᱛᱟᱦᱮᱱ ᱨᱮᱦᱚᱸ ᱵᱷᱟᱹᱜᱤ ᱞᱮᱠᱟ ᱩᱭᱦᱟᱹᱨ ᱫᱚᱦᱚ ᱠᱟᱜ ᱫᱚᱨᱠᱟᱨ ᱵᱚᱭᱦᱟ᱾ ᱡᱟᱦᱟᱸᱭ ᱠᱚ ᱵᱤᱡᱮᱯᱤ ᱠᱚ ᱥᱟᱯᱳᱨᱴᱮᱜᱼᱟ, ᱡᱟᱦᱟᱸᱭ ᱠᱚ ᱵᱤᱡᱮᱯᱤ ᱨᱮᱠᱚ ᱱᱚᱢᱤᱱᱮᱥᱚᱱ ᱟᱠᱟᱫᱼᱟ, ᱩᱱᱠᱩ ᱢᱟ ᱟᱹᱰᱤ ᱢᱟᱨᱟᱝ ᱱᱮᱛᱟ ᱠᱚ ᱵᱮᱱᱟᱣ ᱠᱟᱱᱟ, ᱵᱟᱝᱠᱷᱟᱱ ᱪᱟᱹᱠᱨᱤ ᱠᱷᱚᱱ ᱠᱚ ᱨᱤᱴᱟᱭᱟᱨ ᱟᱠᱟᱱᱟ, ᱟᱨ ᱵᱟᱝᱠᱷᱟᱱ ᱟᱹᱰᱤ ᱢᱟᱨᱟᱝ ᱠᱚ ᱪᱟᱹᱠᱨᱤ ᱠᱟᱱᱟ, ᱟᱹᱰᱤ ᱜᱟᱱ ᱴᱟᱠᱟ ᱯᱩᱭᱥᱟᱹ ᱫᱷᱚᱱ ᱥᱚᱢᱯᱚᱛᱤ ᱠᱚ ᱡᱚᱜᱟᱣ ᱫᱚᱦᱚ ᱫᱟᱲᱮ ᱟᱠᱟᱫᱼᱟ᱾ ᱯᱷᱤᱭᱩᱪᱚᱨ ᱨᱮ ᱟᱠᱚ ᱚᱫᱷᱚᱨᱢᱤ ᱞᱮᱱ ᱨᱮᱦᱚᱸ ᱠᱚ, ᱵᱤᱴᱞᱟᱹᱦᱟ ᱨᱮᱱ ᱨᱮᱦᱚᱸ ᱠᱚ, ᱟᱠᱚᱨᱮᱱ ᱦᱚᱯᱚᱱ ᱠᱚ ᱟᱹᱥᱩᱞᱚᱜᱼᱟ᱾ ᱤᱠᱷᱟᱹᱱ ᱟᱵᱚ ᱫᱚ, ᱟᱵᱚ ᱞᱮᱠᱟᱱ ᱨᱮᱸᱜᱮᱡ ᱚᱨᱮᱡ ᱠᱚ ᱟᱹᱰᱤ ᱦᱟᱨᱠᱮᱛ ᱨᱮᱵᱚᱱ ᱛᱟᱦᱮᱱᱟ ᱵᱚᱭᱦᱟ᱾ ᱟᱵᱚ ᱞᱮᱠᱟᱱ ᱨᱮᱸᱜᱮᱡ ᱚᱨᱮᱡ ᱠᱚ ᱟᱹᱰᱤ ᱦᱟᱨᱠᱮᱛ ᱨᱮᱵᱚᱱ ᱛᱟᱦᱮᱱᱟ᱾ ᱱᱚᱰᱮ ᱴᱷᱟᱹᱣᱠᱟᱹ ᱥᱟᱺᱦᱤᱡ ᱢᱮᱱᱟᱜᱼᱟ, ᱦᱤᱱᱫᱩ ᱵᱤᱫᱮᱥᱤ ᱚᱴᱚᱱᱛᱤ, ᱦᱤᱱᱫᱩ ᱵᱤᱫᱮᱥᱤ ᱦᱮ, ᱦᱤᱱᱫᱩ ᱤᱱᱰᱤᱭᱟᱱ ᱱᱟᱦᱤ ᱦᱮ᱾ ᱦᱤᱱᱫᱩ ᱫᱚ ᱵᱟᱦᱨᱮ ᱫᱤᱥᱚᱢ ᱨᱤᱱᱤᱡ ᱠᱟᱱᱟᱭ, ᱵᱷᱟᱨᱚᱛ ᱫᱤᱥᱚᱢ ᱨᱤᱱᱤᱡ ᱫᱚ ᱵᱟᱝ ᱠᱟᱱᱟ᱾ ᱱᱚᱣᱟ ᱢᱮᱱᱟᱜᱼᱟ ᱜᱤᱛᱟ ᱨᱮ ᱡᱟᱹᱛᱤᱵᱟᱫ᱾ ᱟᱠᱚᱣᱟᱜ ᱫᱷᱚᱨᱚᱢ ᱯᱩᱛᱷᱤ ᱫᱚ ᱦᱩᱭᱩᱜ ᱠᱟᱱᱟ ᱜᱤᱛᱟ, ᱚᱸᱰᱮ ᱫᱚ ᱡᱟᱹᱛᱤᱵᱟᱫ ᱢᱮᱱᱟᱜᱼᱟ, ᱡᱟᱹᱛᱤ ᱯᱨᱚᱛᱷᱟ ᱢᱮᱱᱟᱜᱼᱟ᱾ ᱫᱷᱚᱨᱚᱢ ᱧᱩᱛᱩᱢ ᱛᱮᱠᱚ ᱛᱩᱯᱩᱫ ᱛᱟᱯᱟᱢ ᱦᱚᱪᱚᱭᱮᱫ ᱵᱚᱱᱟ ᱟᱨ ᱠᱚ ᱜᱚᱡᱮᱫ ᱵᱚᱱᱟ, ᱠᱚ ᱞᱟᱜᱟ ᱜᱤᱰᱤᱭᱮᱫ ᱵᱚᱱᱟ᱾ ᱜᱚᱴᱟ ᱯᱟᱲᱟ ᱜᱮ ᱦᱤᱱᱫᱩ ᱫᱷᱚᱨᱚᱢ ᱜᱮ ᱢᱮᱱᱟᱜ ᱟᱠᱟᱫ ᱠᱚᱣᱟ᱾ ᱢᱳᱫᱤ ᱥᱚᱨᱠᱟᱨ ᱠᱷᱚᱱ ᱮᱦᱚᱵ ᱠᱟᱛᱮ ᱪᱚᱯᱨᱟᱥᱤ ᱫᱷᱟᱹᱵᱤᱡ, ᱢᱮᱱᱢᱮ ᱯᱩᱞᱤᱥ ᱦᱳᱢᱜᱟᱨᱰ ᱫᱷᱟᱹᱵᱤᱡ ᱮᱠᱷᱮᱱ ᱢᱮᱱᱟᱜ ᱟᱠᱟᱫ ᱠᱚᱣᱟ ᱦᱤᱱᱫᱩ ᱵᱟᱵᱽᱲᱮ᱾ ᱱᱚᱣᱟ ᱫᱚ ᱵᱤᱡᱮᱯᱤ ᱫᱚ ᱵᱟᱝ ᱠᱟᱱᱟ, ᱵᱷᱟᱨᱚᱛᱤᱭᱚ ᱡᱚᱱᱚᱛᱟ ᱯᱟᱨᱴᱤ ᱫᱚ ᱵᱟᱝ ᱠᱟᱱᱟ, ᱵᱟᱵᱽᱲᱮ ᱡᱚᱱᱚᱛᱟ ᱯᱟᱨᱴᱤ ᱠᱟᱱᱟ᱾ ᱛᱚ ᱚᱱᱟ ᱞᱮᱠᱟ ᱩᱭᱦᱟᱹᱨ ᱫᱚᱦᱚᱭ ᱵᱚᱭᱦᱟ, ᱱᱚᱜᱼᱚᱭ ᱫᱟᱨᱟ ᱠᱟᱱᱟ, ᱜᱟᱯᱟ ᱢᱮᱭᱟᱝ ᱥᱮᱴᱮᱨᱚᱜ ᱠᱟᱱᱟ 2019 ᱵᱷᱳᱴ ᱨᱮ ᱵᱤᱡᱮᱯᱤ ᱫᱚ ᱟᱞᱚᱵᱚᱱ ᱮᱢᱟᱭ ᱢᱟ᱾ ᱟᱨ ᱡᱟᱦᱟᱸᱭ ᱥᱟᱱᱛᱟᱲ ᱵᱤᱡᱮᱯᱤ ᱨᱮ ᱱᱚᱢᱤᱱᱮᱥᱚᱱ ᱟᱠᱟᱭ, ᱠᱟᱹᱯᱤᱭᱟᱹ ᱛᱮ ᱠᱷᱟᱸᱰᱟ ᱛᱮ ᱠᱩᱫᱟᱹᱣ ᱞᱟᱹᱠᱛᱤ ᱠᱟᱱᱟ᱾ ᱥᱟᱶᱛᱟᱭ ᱪᱷᱤᱛ ᱵᱤᱛᱤᱭᱟ, ᱥᱟᱶᱛᱟᱭ ᱪᱷᱤᱢ ᱪᱷᱤᱛᱤᱨᱮᱜᱼᱟ᱾ ᱟᱨ ᱡᱟᱦᱟᱸᱭ ᱠᱚ ᱵᱤᱡᱮᱯᱤ ᱨᱮᱠᱚ ᱵᱚᱞᱚ ᱟᱠᱟᱱᱟ ᱟᱨ ᱵᱤᱡᱮᱯᱤ ᱡᱷᱟᱱᱰᱟ ᱥᱟᱵ ᱠᱟᱛᱮ ᱠᱚ ᱯᱟᱸᱡᱟ ᱟᱠᱟᱜᱼᱟ, ᱩᱱᱤ ᱫᱚ ᱵᱷᱟᱹᱜᱤ ᱞᱮᱠᱟ ᱠᱩᱞᱤ ᱫᱚᱨᱠᱟᱨ᱾ ᱟᱢ ᱟᱞᱮᱭᱟᱜ ᱡᱟᱹᱛᱤ ᱥᱟᱶᱛᱟ ᱦᱮᱞᱮᱡ ᱞᱟᱹᱜᱤᱫ ᱮᱢ ᱦᱤᱡᱩᱜ ᱠᱟᱱᱟ ᱪᱮ ᱵᱷᱳᱴ ᱨᱮᱡ ᱮᱢ ᱦᱤᱡᱩᱜ ᱠᱟᱱᱟ? ᱯᱩᱭᱥᱟᱹ ᱴᱟᱠᱟ ᱛᱮ ᱟᱞᱚᱵᱚᱱ ᱮᱲᱮᱜ ᱢᱟ, ᱯᱩᱭᱥᱟᱹ ᱴᱟᱠᱟ ᱛᱮ ᱟᱞᱚᱵᱚ ᱞᱚᱵᱷᱟᱜ ᱢᱟ᱾ ᱢᱮᱱᱠᱷᱟᱱ ᱵᱤᱡᱮᱯᱤ ᱫᱚ ᱟᱵᱚᱭᱤᱡ ᱵᱟᱹᱭᱨᱤ ᱠᱟᱱᱟᱭ᱾ ᱩᱱᱤ ᱫᱚ ᱵᱤᱡᱮᱯᱤ ᱫᱚᱭ ᱵᱟᱝ ᱠᱟᱱᱟ, ᱵᱟᱹᱭᱨᱤ ᱠᱟᱱᱟᱭ᱾ ᱵᱤᱡᱮᱯᱤ ᱯᱟᱨᱴᱤ ᱫᱚᱭ ᱵᱟᱝ ᱠᱟᱱᱟ, ᱵᱟᱹᱭᱨᱤ ᱯᱟᱨᱴᱤ ᱠᱟᱱᱟᱭ᱾ ᱚᱱᱟ ᱵᱷᱟᱹᱜᱤ ᱞᱮᱠᱟ ᱩᱭᱦᱟᱹᱨ ᱫᱚᱦᱚ ᱠᱟᱜ ᱢᱟ, ᱵᱷᱟᱹᱜᱤ ᱞᱮᱠᱟ ᱩᱭᱦᱟᱹᱨ ᱫᱚᱦᱚ ᱠᱟᱜ ᱢᱟ ᱵᱚᱭᱦᱟ᱾ ᱵᱤᱡᱮᱯᱤ ᱡᱩᱫᱤ ᱫᱟᱲᱮᱭᱮᱱᱟᱭ, ᱮᱱᱠᱷᱟᱱ ᱦᱤᱡᱩᱜ 5 ᱥᱮᱨᱢᱟ ᱵᱷᱤᱛᱨᱤ ᱛᱮ ᱟᱵᱚ ᱫᱚ ᱟᱹᱫᱤᱢ ᱠᱚᱫᱚ ᱵᱚᱱ ᱪᱟᱵᱟ ᱩᱛᱟᱹᱨᱚᱜᱼᱟ, ᱞᱟᱯᱯᱟ ᱞᱩᱸᱰᱟᱹ ᱩᱛᱟᱹᱨᱚᱜ ᱵᱚᱱ᱾ ᱟᱢᱮᱨᱤᱠᱟ ᱥᱚᱨᱠᱟᱨ ᱱᱤᱛᱚᱜ ᱦᱚᱸᱭ ᱢᱮᱱᱮᱜᱼᱟ, ᱟᱢᱮᱨᱤᱠᱟ ᱥᱚᱨᱠᱟᱨ ᱱᱤᱛᱚᱜ ᱦᱚᱸᱭ ᱢᱮᱱᱮᱜᱼᱟ, ᱤᱱᱰᱤᱭᱟᱱ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ ᱫᱤᱥᱚᱢ ᱠᱟᱱᱟ ᱢᱮᱱᱛᱮ᱾ ᱤᱠᱷᱟᱹᱱ ᱱᱚᱰᱮ ᱫᱚ ᱵᱟᱵᱽᱲᱮ ᱴᱷᱮᱱ ᱵᱚᱱ ᱨᱚᱰᱚᱡ ᱠᱚᱪᱞᱚᱱᱚᱜ ᱠᱟᱱᱟ᱾ ᱩᱱᱤ ᱵᱟᱵᱽᱲᱮ ᱠᱷᱨᱤᱥᱴᱚ ᱯᱩᱨᱵᱚ 2500 ᱥᱚᱛᱟᱵᱫᱤ ᱨᱮ ᱵᱷᱟᱨᱚᱛ ᱫᱤᱥᱚᱢ ᱛᱮ ᱦᱮᱡ ᱞᱮᱱᱟᱭ, ᱦᱤᱱᱫᱩ ᱠᱩᱥ ᱯᱚᱨᱵᱚᱛ ᱢᱟᱲᱟᱝ ᱚᱛᱤᱠᱨᱚᱢ ᱠᱟᱛᱮ ᱠᱷᱨᱤᱥᱴᱚ ᱯᱩᱨᱵᱚ 300 ᱥᱚᱛᱟᱵᱫᱤ ᱨᱮ ᱟᱡᱟᱜ ᱡᱚᱛᱚᱣᱟᱜ ᱵᱤᱥᱛᱟᱨ ᱠᱟᱛᱮ ᱟᱡ ᱱᱚᱰᱮ ᱟᱵᱚᱭ ᱟᱠᱚᱴ ᱟᱠᱟᱫ ᱵᱚᱱ, ᱨᱟᱡᱽ ᱟᱠᱟᱫ ᱵᱚᱱᱟᱭ᱾ ᱥᱟᱹᱨᱤᱜᱮ ᱢᱟ ᱱᱟᱦᱟᱜ ᱩᱭᱦᱟᱹᱨ ᱯᱮ, ᱥᱟᱦᱮᱵᱽ ᱥᱚᱨᱠᱟᱨ ᱠᱚ ᱥᱟᱥᱚᱱᱮᱫ ᱵᱚᱱ ᱛᱟᱦᱮᱱ, ᱥᱟᱦᱮᱵᱽ ᱥᱚᱨᱠᱟᱨᱮ ᱥᱟᱥᱚᱱ ᱞᱮᱫ ᱵᱚᱱ ᱛᱟᱦᱮᱱᱟ 1600 ᱠᱷᱚᱱᱟᱜ᱾ ᱤᱠᱷᱟᱹᱱ ᱡᱟᱹᱛᱤ, ᱫᱷᱚᱨᱚᱢ, ᱥᱟᱶᱛᱟ ᱵᱟᱭ ᱞᱟᱯᱟ ᱞᱩᱸᱰᱟᱹ ᱞᱮᱫ, ᱟᱨᱦᱚᱸᱭ ᱵᱟᱧᱪᱟᱣ ᱫᱚᱦᱚ ᱞᱮᱫ ᱛᱟᱦᱮᱸᱫ ᱛᱟᱵᱚᱱ᱾ ᱮᱱᱛᱮ ᱨᱮᱦᱚᱸ ᱟᱵᱚᱨᱮᱱ ᱵᱤᱨ ᱠᱚ ᱥᱤᱫᱩ ᱠᱟᱹᱱᱦᱩ, ᱵᱤᱨᱥᱟ ᱛᱤᱞᱠᱟᱹ, ᱪᱟᱸᱫᱽ ᱵᱷᱟᱭᱨᱳ, ᱩᱱᱠᱩ ᱵᱟᱝ ᱠᱚ ᱥᱟᱦᱟᱣ ᱞᱮᱫᱼᱟ, ᱩᱱᱠᱩ ᱥᱟᱦᱮᱵᱽ ᱠᱚ ᱥᱟᱞᱟᱜ ᱠᱚ ᱛᱩᱯᱩᱫ ᱞᱮᱱ ᱛᱟᱦᱮᱸᱫ᱾ ᱱᱤᱛᱚᱜ ᱪᱮᱫᱟᱜ ᱵᱚᱱ ᱥᱟᱦᱟᱣ ᱟᱠᱟᱫ ᱵᱚᱭᱦᱟ? ᱱᱤᱛᱚᱜ ᱪᱮᱫᱟᱜ ᱵᱚᱱ ᱥᱟᱦᱟᱣ ᱟᱠᱟᱫᱼᱟ? ᱩᱱᱠᱩ ᱥᱤᱫᱩ ᱠᱟᱹᱱᱦᱩ, ᱪᱟᱸᱫᱽ ᱵᱷᱟᱭᱨᱳ, ᱵᱟᱵᱟ ᱛᱤᱞᱠᱟᱹ, ᱵᱤᱨᱥᱟ ᱢᱩᱱᱰᱟ ᱞᱮᱠᱟᱱᱟᱜ ᱢᱟᱭᱟᱝ ᱜᱮ ᱟᱵᱚᱣᱟᱜ ᱦᱚᱲᱢᱚ ᱨᱮᱦᱚᱸ ᱞᱤᱸᱡᱤᱱ ᱠᱟᱱᱟ᱾ ᱥᱟᱦᱟᱣᱮᱫᱼᱟ ᱵᱚᱱ ᱪᱮᱠᱟᱛᱮ? ᱥᱟᱦᱟᱣᱮᱫᱼᱟ ᱵᱚᱱ ᱪᱮᱠᱟᱛᱮ? ᱤᱧ ᱫᱚ ᱚᱱᱟᱧ ᱠᱩᱠᱞᱤ ᱠᱟᱱᱟ᱾ ᱡᱩᱫᱤ ᱵᱟᱵᱚᱱ ᱥᱟᱦᱟᱣᱮᱜᱼᱟ, ᱠᱷᱟᱱᱰᱟ ᱠᱟᱹᱯᱤ ᱥᱟᱵ ᱫᱚ ᱵᱚᱭᱦᱟ ᱵᱟᱭ ᱫᱚᱨᱠᱟᱨᱚᱜᱼᱟ᱾ ᱱᱤᱭᱟᱹ ᱦᱤᱡᱩᱜ ᱠᱟᱱᱟ ᱤᱞᱮᱠᱥᱚᱱ, ᱵᱷᱳᱴ ᱟᱨ ᱵᱟᱝ ᱢᱚᱱᱚᱛ ᱫᱟᱱ ᱨᱮ ᱵᱷᱳᱴ ᱵᱤᱡᱮᱯᱤ ᱟᱞᱚᱵᱚᱱ ᱮᱢᱟᱭᱟ᱾ ᱳᱰᱤᱥᱟ ᱡᱟᱠᱟᱛ ᱚᱞᱪᱤᱠᱤ ᱯᱟᱹᱴᱷᱩᱣᱟᱹ ᱜᱟᱶᱛᱟ ᱟᱨ ᱵᱟᱝ ᱚᱞ ᱳᱰᱤᱥᱟ ᱚᱞᱪᱤᱠᱤ ᱥᱴᱩᱰᱮᱱᱴᱥ ᱤᱭᱩᱱᱤᱭᱚᱱᱟᱜ ᱠᱟᱠᱞᱮ ᱱᱚᱣᱟ ᱠᱟᱱᱟ, ᱪᱮᱸᱜᱷᱟ ᱱᱚᱣᱟ ᱠᱟᱱᱟ, ᱟᱨ ᱪᱤᱨᱜᱟᱹᱞ ᱟᱲᱟᱝ ᱦᱚᱸ ᱱᱚᱣᱟ ᱜᱮ ᱠᱟᱱᱟ᱾ ᱛᱚ ᱵᱷᱟᱹᱜᱤ ᱞᱮᱠᱟ ᱵᱚᱱ ᱩᱭᱦᱟᱹᱨ ᱫᱚᱦᱚᱭ ᱢᱟ, ᱵᱤᱡᱮᱯᱤ ᱟᱞᱚᱵᱚᱱ ᱮᱢᱟᱭ ᱢᱟ᱾ ᱵᱤᱡᱮᱯᱤ ᱱᱚᱢᱤᱱᱮᱥᱚᱱ ᱟᱠᱟᱫ ᱥᱟᱱᱛᱟᱲ ᱵᱟᱝᱠᱷᱟᱱ ᱟᱹᱫᱤᱵᱟᱹᱥᱤ, ᱩᱱᱤ ᱫᱚ ᱟᱹᱰᱤ ᱥᱟᱺᱜᱤᱧ ᱞᱟᱜᱟᱭᱮ ᱢᱟ ᱵᱩᱲᱤᱭᱟᱹ ᱛᱮ, ᱟᱨ ᱟᱹᱛᱩ ᱠᱚ ᱟᱞᱚ ᱵᱚᱞᱚ ᱦᱚᱪᱚᱭ ᱢᱟ, ᱡᱟᱦᱟᱸ ᱞᱮᱠᱟ ᱟᱞᱮ ᱟᱹᱛᱩ ᱵᱟᱞᱮ ᱵᱚᱞᱚ ᱦᱚᱪᱚᱭ ᱠᱟᱱᱟ, ᱚᱱᱮ ᱚᱱᱠᱟ ᱜᱮ᱾ ᱟᱨ ᱡᱟᱦᱟᱸᱭ ᱵᱤᱡᱮᱯᱤ ᱯᱟᱸᱡᱟ ᱟᱠᱟᱫ ᱡᱷᱟᱱᱰᱟᱭ ᱥᱟᱵᱮ ᱟᱵᱚᱨᱮᱱ ᱟᱹᱫᱤᱢ ᱠᱚ, ᱩᱱᱠᱩ ᱵᱷᱟᱹᱜᱤ ᱞᱮᱠᱟᱱᱟᱜ ᱩᱪᱤᱛ ᱠᱚ ᱢᱟ᱾ ᱪᱮᱫᱟᱜ ᱪᱮ ᱡᱚᱛᱚᱣᱟᱜ ᱵᱟᱰᱟᱭ ᱥᱚᱛᱛᱮ, ᱡᱚᱛᱚᱣᱟᱜ ᱵᱟᱰᱟᱭ ᱛᱩᱞᱩᱡ ᱦᱚᱸ ᱵᱤᱡᱮᱯᱤ ᱠᱚ ᱥᱟᱯᱳᱨᱴ ᱠᱟᱱᱟ, ᱢᱟᱱᱮ ᱩᱱᱤ ᱫᱚ ᱵᱤᱴᱞᱟᱹᱦᱟᱹ ᱠᱟᱱᱟ, ᱨᱮᱦᱮᱫ ᱵᱮᱴᱚᱞ ᱠᱟᱱᱟᱭ, ᱡᱟᱹᱛᱤ ᱨᱤᱱᱤᱡ ᱵᱟᱹᱭᱨᱤ ᱠᱟᱱᱟᱭ ᱟᱨ ᱡᱟᱹᱛᱤ ᱨᱤᱱᱤᱡ ᱜᱟᱱᱰᱟᱨ ᱠᱟᱱᱟᱭ᱾ ᱛᱚ ᱵᱟᱹᱲᱛᱤ ᱵᱟᱹᱧ ᱢᱮᱱᱮᱜᱼᱟ, ᱟᱹᱰᱤᱜᱟᱱ ᱱᱚᱰᱮ ᱯᱨᱚᱢᱟᱬ ᱢᱮᱱᱟᱜᱼᱟ᱾ ᱟᱛᱚᱝᱠᱵᱟᱫᱤ ᱠᱟᱱᱟᱭ, ᱟᱛᱚᱝᱠᱵᱟᱫᱤ ᱠᱟᱱᱟᱭ ᱟᱨᱮᱥᱮᱥ ᱟᱨ ᱟᱛᱚᱝᱠᱵᱟᱫᱤ ᱠᱟᱱᱟᱭ ᱵᱤᱡᱮᱯᱤ᱾ ᱫᱚ ᱱᱚᱣᱟ ᱵᱷᱟᱹᱜᱤ ᱞᱮᱠᱟ ᱱᱚᱜᱼᱚ ᱱᱟᱭ ᱯᱨᱚᱢᱟᱬᱟ, ᱱᱚᱜᱼᱚ ᱱᱟ ᱯᱚᱛᱚᱵ ᱵᱷᱟᱹᱜᱤ ᱞᱮᱠᱟᱭ ᱯᱨᱚᱢᱟᱬᱟ᱾ ᱚᱠᱚᱭ ᱟᱛᱚᱝᱠᱵᱟᱫᱤ ᱢᱮᱱᱛᱮ ᱜᱷᱳᱥᱚᱱᱟ ᱟᱠᱟᱫᱮᱭᱟᱭ, ᱟᱛᱚᱝᱠᱵᱟᱫᱤ ᱠᱟᱱᱟᱭ ᱢᱮᱱᱛᱮ ᱵᱤᱡᱮᱯᱤ ᱫᱚ, ᱟᱛᱚᱝᱠᱵᱟᱫᱤ ᱠᱟᱱᱟᱭ ᱢᱮᱱᱛᱮ ᱟᱨᱮᱥᱮᱥ ᱫᱚ᱾ ᱵᱟᱰᱟᱭ ᱯᱮ ᱵᱚᱭᱦᱟ, ᱟᱨᱮᱥᱮᱥ ᱫᱚ ᱨᱮᱡᱤᱥᱴᱨᱮᱥᱚᱱ ᱥᱚᱝᱥᱛᱷᱟ ᱫᱚ ᱵᱟᱝ ᱠᱟᱱᱟ ᱵᱷᱟᱨᱚᱛ ᱫᱤᱥᱚᱢ ᱨᱮᱭᱟᱜ᱾ ᱦᱩᱰᱤᱧ ᱦᱩᱰᱤᱧ ᱠᱞᱟᱵᱽ ᱨᱮᱡᱤᱥᱴᱨᱮᱥᱚᱱ ᱟᱠᱟᱱᱟ, ᱤᱠᱷᱟᱹᱱ ᱟᱨᱮᱥᱮᱥ ᱫᱚ ᱨᱮᱡᱤᱥᱴᱨᱮᱥᱚᱱ ᱥᱚᱝᱥᱛᱷᱟ ᱫᱚ ᱵᱟᱝ ᱠᱟᱱᱟ᱾ ᱚᱱᱟ ᱥᱚᱝᱥᱛᱷᱟ ᱱᱚᱣᱟ ᱵᱷᱟᱨᱚᱛ ᱫᱤᱥᱚᱢ ᱨᱮ ᱢᱮᱱᱟᱜᱼᱟ, ᱚᱱᱟ ᱥᱚᱝᱥᱛᱷᱟ ᱟᱵᱚᱭ ᱥᱟᱥᱚᱱᱮᱫ ᱵᱚᱱᱟ, ᱚᱱᱟ ᱥᱚᱝᱥᱛᱷᱟ ᱟᱵᱚᱭ ᱞᱟᱜᱟᱭᱮᱫ ᱵᱚᱱᱟ᱾ ᱡᱟᱦᱟᱸ ᱞᱮᱠᱟ ᱟᱢᱮᱨᱤᱠᱟ ᱨᱮᱦᱚᱸ ᱟᱹᱫᱤᱢ ᱠᱚ ᱢᱮᱱᱟᱜ ᱟᱠᱟᱫ ᱠᱚᱣᱟ, ᱚᱸᱰᱮ ᱟᱹᱫᱤᱵᱟᱹᱥᱤ ᱫᱚᱠᱚ ᱢᱩᱪᱟᱹᱫ ᱟᱠᱟᱱᱟ᱾ ᱯᱟᱠᱤᱥᱛᱟᱱ ᱨᱮᱦᱚᱸ ᱟᱹᱫᱤᱵᱟᱹᱥᱤ ᱫᱚ ᱢᱮᱱᱟᱜ ᱟᱠᱟᱫ ᱠᱚᱣᱟ, ᱤᱠᱷᱟᱹᱱ ᱟᱹᱫᱤᱵᱟᱹᱥᱤ ᱫᱚᱠᱚ ᱢᱩᱪᱟᱹᱫ ᱟᱠᱟᱱᱟ᱾ ᱡᱟᱥᱴ ᱚᱱᱠᱟ ᱜᱮ ᱱᱚᱰᱮ ᱥᱚᱲᱡᱚᱱᱛᱨᱚᱭ ᱞᱟᱜᱟᱣ ᱟᱠᱟᱫᱼᱟ ᱟᱵᱚᱣᱟᱜ ᱫᱤᱥᱚᱢ ᱨᱮ ᱦᱤᱱᱫᱩ ᱟᱨᱮᱥᱮᱥ, ᱩᱱᱤ ᱨᱟᱡᱽ ᱮᱜᱼᱟᱭ᱾ ᱪᱮᱸᱜᱷᱟᱜ ᱢᱟ ᱵᱚᱭᱦᱟ, ᱡᱟᱦᱟᱸ ᱠᱟᱛᱷᱟ ᱱᱚᱣᱟ ᱳᱰᱤᱥᱟ ᱡᱟᱠᱟᱛ ᱚᱞᱪᱤᱠᱤ ᱯᱟᱹᱴᱷᱩᱣᱟᱹ ᱜᱟᱶᱛᱟ ᱯᱟᱦᱴᱟ ᱠᱷᱚᱱ ᱱᱚᱣᱟ ᱠᱟᱠᱞᱮ ᱫᱚᱦᱚᱭᱮᱱᱟ, ᱟᱨ ᱵᱟᱝ ᱪᱮᱸᱜᱷᱟ ᱟᱲᱟᱝ ᱫᱚᱦᱚᱭᱮᱱᱟ, ᱪᱤᱨᱜᱟᱹᱞ ᱟᱲᱟᱝ ᱛᱟᱦᱮᱸ ᱫᱚᱦᱚᱭᱮᱱᱟ, ᱵᱷᱟᱹᱜᱤ ᱛᱮᱯᱮ ᱩᱭᱦᱟᱹᱨᱟ, ᱵᱷᱟᱹᱜᱤ ᱛᱮ ᱵᱚᱦᱚᱜ ᱨᱮᱯᱮ ᱥᱟᱢᱵᱟᱣᱟ᱾ ᱟᱨ ᱵᱤᱡᱮᱯᱤ ᱫᱚ ᱵᱟᱲᱜᱮ ᱨᱮᱭᱟᱜ ᱵᱟᱹᱨᱜᱤᱞ ᱜᱟᱥ ᱞᱮᱠᱟ, ᱟᱨ ᱵᱟᱝᱠᱷᱟᱱ ᱵᱟᱹᱨᱜᱤᱞ ᱨᱮᱱᱟᱜ ᱡᱟᱹᱱᱩᱢ ᱞᱮᱠᱟ ᱨᱟᱪᱟᱜ ᱛᱩᱫ ᱠᱟᱛᱮ ᱪᱟᱯᱟᱫ ᱜᱤᱰᱤ ᱠᱟᱭ ᱫᱚᱨᱠᱟᱨ ᱦᱟᱱᱮ ᱫᱚᱨᱭᱟ ᱯᱟᱨᱚᱢ ᱫᱷᱟᱹᱵᱤᱡ᱾ ᱢᱟ ᱮᱱᱠᱷᱟᱱ ᱡᱚᱦᱟᱨ᱾